ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱱᱤᱛ ᱢᱮᱱᱟᱜ ᱟᱠᱟᱫ ᱵᱚᱱᱟ ᱢᱤᱫ ᱟᱹᱛᱩ ᱨᱮ, ᱡᱟᱦᱟᱸ ᱟᱹᱛᱩ ᱫᱚ ᱢᱤᱫ ᱵᱩᱨᱩ ᱪᱮᱛᱟᱱ ᱨᱮ ᱢᱮᱱᱟᱜ ᱟᱠᱟᱫᱟ, ᱡᱟᱦᱟᱸ ᱨᱮᱫᱚ ᱦᱚᱨ ᱦᱚᱸ ᱵᱟᱹᱱᱩᱜ ᱟᱠᱟᱫᱟ, ᱪᱮ ᱧᱩᱭ ᱫᱟᱜ ᱦᱚᱸ ᱵᱟᱹᱱᱩᱜ ᱟᱠᱟᱫᱟ, ᱡᱟᱦᱟᱸ ᱫᱚ 1-2 ᱠᱤᱞᱳᱢᱤᱴᱟᱨ ᱜᱟᱱ ᱥᱟᱺᱜᱤᱧ ᱠᱷᱚᱱ ᱫᱟᱜ ᱠᱚ ᱟᱹᱜᱩᱭᱮᱜᱼᱟ ᱧᱩ ᱞᱟᱹᱜᱤᱫ᱾ ᱚᱱᱟ ᱟᱹᱛᱩ ᱨᱮ ᱢᱮᱱᱟᱜ ᱟᱠᱟᱫ ᱵᱚᱱᱟ, ᱚᱱᱟ ᱟᱹᱛᱩ ᱫᱚ ᱢᱮᱱᱟᱜ ᱟᱠᱟᱫᱟ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱨᱮᱱᱟᱝ ᱜᱷᱚᱥᱤᱯᱩᱨᱟ ᱵᱚᱱᱚᱛ ᱨᱮᱱᱟᱝ, ᱡᱟᱦᱟᱸ ᱫᱚ ᱠᱟᱞᱟᱰᱟᱹᱦᱤ ᱟᱹᱛᱩ ᱢᱮᱱᱛᱮ ᱠᱚ ᱢᱮᱱᱮᱜᱼᱟ, ᱡᱟᱦᱟᱸ ᱫᱚ ᱡᱩᱜᱚᱞ ᱠᱤᱥᱳᱨᱯᱩᱨ ᱨᱮᱱᱟᱝ ᱠᱟᱞᱟᱰᱟᱹᱦᱤ ᱟᱹᱛᱩ᱾ ᱚᱱᱟ ᱟᱹᱛᱩ ᱨᱮ ᱱᱤᱛ ᱢᱮᱱᱟᱜ ᱟᱠᱟᱫ ᱵᱚᱱᱟ ᱟᱨ ᱚᱱᱟ ᱟᱹᱛᱩ ᱨᱮ ᱟᱹᱰᱤ ᱟᱭᱢᱟ ᱜᱟᱱ ᱥᱚᱢᱚᱥᱥᱟ ᱢᱮᱱᱟᱜ ᱟᱠᱟᱫᱟ᱾ ᱱᱤᱛ ᱦᱚᱸ ᱢᱮᱱᱠᱷᱟᱱ ᱫᱚ ᱱᱚᱰᱮᱱ ᱦᱚᱲ ᱧᱩᱛᱟᱹᱛ ᱨᱮᱜᱮ ᱢᱮᱱᱟᱜ ᱟᱠᱟᱫ ᱠᱚᱣᱟ, ᱡᱟᱦᱟᱸ ᱫᱚ ᱢᱤᱫ ᱱᱚᱣᱟ ᱟᱹᱛᱩ ᱦᱤᱡᱩᱜ ᱞᱟᱹᱜᱤᱫ ᱠᱷᱟᱱ ᱫᱚ ᱢᱤᱫ ᱪᱟᱹᱴᱟᱹᱱᱤ ᱫᱷᱤᱨᱤ ᱠᱚ ᱯᱟᱨᱚᱢ ᱠᱟᱛᱮᱫ ᱦᱮᱡ ᱛᱮ ᱯᱟᱲᱟᱜ ᱠᱟᱱᱟ ᱟᱨ ᱰᱟᱦᱟᱨ ᱱᱤᱛ ᱵᱷᱳᱨ ᱵᱟᱝ ᱠᱚ ᱵᱮᱱᱟᱣ ᱟᱠᱟᱫ ᱠᱚᱣᱟ, ᱡᱟᱦᱟᱸ ᱫᱚ ᱟᱵᱚ ᱵᱷᱟᱨᱚᱛ ᱯᱷᱩᱨᱜᱟᱹᱞ ᱮᱱᱟ, ᱡᱟᱦᱟᱸ ᱵᱚ ᱢᱮᱱᱮᱜᱼᱟ 70-75 ᱥᱟᱞ ᱦᱩᱭᱮᱱ ᱜᱮᱭᱟ, ᱢᱮᱱᱠᱷᱟᱱ ᱱᱤᱛ ᱵᱷᱳᱨ ᱱᱚᱰᱮ ᱰᱟᱦᱟᱨ ᱵᱟᱹᱱᱩᱜ ᱟᱠᱟᱫᱟ᱾ ᱱᱚᱝᱠᱟ ᱪᱮ ᱚᱱᱟ ᱰᱟᱦᱟᱨ ᱵᱟᱹᱱᱩᱜᱼᱟ, ᱵᱟᱹᱱᱩᱜᱼᱟ, ᱢᱮᱱᱠᱷᱟᱱ ᱱᱚᱰᱮ ᱧᱩᱭ ᱫᱟᱜ ᱦᱚᱸ ᱵᱟᱹᱱᱩᱜ ᱟᱠᱟᱫᱟ, ᱡᱟᱦᱟᱸ ᱫᱚ 2 ᱠᱤᱞᱳᱢᱤᱴᱟᱨ ᱜᱟᱱ ᱥᱟᱺᱜᱤᱧ ᱠᱷᱚᱱ ᱫᱟᱜ ᱠᱚ ᱟᱹᱜᱩᱭᱮᱫᱼᱟ, ᱡᱟᱦᱟᱸ ᱟᱯᱮ ᱯᱮ ᱧᱮᱞ ᱫᱟᱲᱮᱭᱟᱠᱚ ᱠᱟᱱᱟ᱾ ᱛᱚ ᱱᱚᱣᱟ ᱟᱹᱛᱩ ᱨᱮ ᱢᱮᱱᱟᱜ ᱟᱠᱟᱫ ᱠᱚᱣᱟ, ᱫᱮᱞᱟ ᱵᱚᱱ ᱱᱚᱣᱟ ᱟᱹᱛᱩ ᱨᱮᱱ ᱦᱚᱲ ᱵᱚ ᱠᱩᱞᱤ ᱠᱚᱣᱟ ᱚᱠᱟ ᱞᱮᱠᱟᱱ ᱥᱛᱷᱤᱛᱤ ᱨᱮ ᱢᱮᱱᱟᱜ ᱟᱠᱟᱫ ᱠᱚᱣᱟ ᱟᱨ ᱚᱠᱟ ᱞᱮᱠᱟ ᱱᱚᱰᱮ ᱠᱚ ᱪᱚᱲᱟᱜ ᱠᱟᱱᱟ ᱟᱨ ᱪᱮᱫ ᱞᱮᱠᱟ ᱥᱚᱢᱚᱥᱥᱟ ᱠᱚ ᱥᱟᱢᱱᱟᱭᱮᱫᱼᱟ ᱢᱮᱱᱛᱮ᱾ ᱟᱹᱞᱤᱧᱟᱜ ᱧᱩᱛᱩᱢ ᱫᱚ ᱯᱟᱨᱵᱚᱛᱤ᱾ ᱟᱪᱪᱷᱟ, ᱱᱚᱰᱮ ᱛᱤᱱᱟᱹᱜ ᱥᱟᱺᱜᱤᱧ ᱠᱷᱚᱱ ᱫᱟᱜ ᱫᱚᱯᱮ ᱤᱫᱤᱭᱟ? ᱤᱫᱤ ᱥᱟᱺᱜᱤᱧ ᱠᱷᱚᱱ ᱜᱮᱞᱮ ᱤᱫᱤᱭᱮᱫᱼᱟ, 1 ᱠᱤᱞᱳᱢᱤᱴᱟᱨ ᱜᱟᱱ ᱫᱚ ᱦᱩᱭᱩᱜᱼᱟ ᱯᱟᱞᱮ, ᱫᱩᱸᱫᱷᱤ ᱦᱤᱥᱟᱹᱵ ᱛᱮᱞᱮ ᱞᱟᱹᱭᱮᱫᱼᱟ, ᱢᱟᱱᱮ ᱟᱞᱮ ᱫᱚ ᱦᱤᱥᱟᱹᱵ ᱫᱚ ᱦᱟᱸᱜ ᱵᱟᱞᱮ ᱵᱟᱲᱟᱭᱟ ᱵᱟᱲᱟᱭ ᱫᱚ᱾ ᱟᱪᱪᱷᱟ, ᱱᱚᱣᱟ ᱵᱩᱨᱩ ᱵᱷᱤᱛᱤᱨ ᱨᱮ ᱴᱤᱭᱩᱵᱽᱣᱮᱞ ᱢᱟ ᱢᱮᱱᱟᱜ, ᱚᱲᱟᱜ ᱢᱟ ᱱᱚᱣᱟ ᱥᱩᱨ ᱨᱮ ᱵᱟᱭ ᱧᱮᱞᱚᱜ ᱠᱟᱱ ᱫᱚ᱾ ᱥᱟᱺᱜᱤᱧ ᱜᱮᱫᱚ, ᱚᱲᱟᱜ ᱫᱚ ᱥᱩᱨ ᱨᱮᱫᱚ ᱵᱟᱭ ᱧᱮᱞᱚᱜ ᱜᱮᱭᱟ, ᱥᱟᱺᱜᱤᱧ ᱜᱮᱭᱟ᱾ ᱟᱨ ᱨᱩᱣᱟᱹ ᱦᱟᱹᱥᱩ ᱡᱚᱦᱚᱜ ᱠᱚᱫᱚ ᱪᱮᱫ ᱞᱮᱠᱟ ᱨᱮᱯᱮ ᱤᱫᱤᱭᱮᱫ ᱠᱚᱣᱟ? ᱜᱚᱜ ᱠᱟᱛᱮ ᱞᱮ ᱟᱹᱜᱩᱭᱮᱫ ᱠᱚᱣᱟ, ᱱᱚᱰᱮ ᱜᱮᱞᱮ ᱟᱹᱜᱩᱭᱮᱫ ᱠᱚᱣᱟ ᱟᱨ ᱞᱮ ᱫᱮᱡᱮᱫ ᱠᱚᱣᱟ᱾ ᱟᱢᱵᱩᱞᱮᱱᱥ ᱦᱚᱸ ᱦᱮᱡ ᱫᱚ ᱦᱤᱡᱩᱜ ᱜᱮᱭᱟ, ᱱᱚᱰᱮ ᱵᱷᱳᱨ ᱜᱮ ᱦᱟᱱᱛᱮ ᱠᱷᱚᱱ ᱫᱚᱞᱮ ᱜᱚᱜ ᱟᱹᱜᱩ ᱠᱚᱣᱟ, ᱱᱚᱰᱮ ᱫᱚᱞᱮ ᱫᱮᱡ ᱠᱚᱣᱟ ᱟᱨ ᱠᱚ ᱤᱫᱤ ᱠᱚᱣᱟ᱾ ᱟᱪᱪᱷᱟ, ᱱᱚᱣᱟ ᱴᱤᱭᱩᱵᱽᱣᱮᱞ ᱫᱚ ᱛᱤᱥ ᱠᱚ ᱵᱮᱱᱟᱣ ᱠᱟᱫᱟ? ᱛᱤᱱᱟᱹᱜ ᱥᱮᱨᱢᱟ? 3 ᱵᱚᱨᱥᱚ ᱫᱚ ᱯᱩᱨᱟᱹ ᱦᱩᱭᱮᱱᱟ᱾ ᱟᱪᱪᱷᱟ, 3 ᱵᱚᱨᱥᱚ ᱢᱟᱲᱟᱝ ᱨᱮᱫᱚ ᱚᱠᱟ ᱠᱷᱚᱱ ᱫᱟᱜ ᱯᱮ ᱟᱹᱜᱩᱭᱮᱫ ᱛᱟᱦᱮᱸᱫ? ᱦᱟᱱᱛᱮ ᱵᱤᱨ, ᱟᱨᱦᱚᱸ ᱛᱟᱹᱦᱩᱸ ᱥᱟᱺᱜᱤᱧ ᱵᱤᱨ᱾ ᱚᱱᱛᱮ ᱨᱮ ᱴᱮᱠᱚᱡ ᱢᱮᱱᱟᱜᱼᱟ ᱪᱮ ᱠᱩᱧ ᱠᱚ ᱢᱮᱱᱟᱜᱼᱟ ᱪᱮ? ᱠᱩᱧ, ᱠᱩᱧ᱾ ᱵᱟᱹᱫᱽ ᱨᱮᱞᱮ ᱠᱩᱧ ᱞᱮᱜᱼᱟ, ᱱᱚᱝᱠᱟ ᱪᱮᱦᱮᱞ ᱪᱮᱯᱮᱞ ᱪᱮᱛᱟᱱ ᱨᱮ, ᱚᱱᱟ ᱫᱚ ᱡᱷᱟᱨᱱᱟ ᱫᱟᱜ ᱠᱟᱱᱟ, ᱚᱸᱰᱮ ᱠᱷᱚᱡ ᱞᱮ ᱞᱩ ᱟᱹᱜᱩ ᱞᱮᱫ ᱛᱟᱦᱮᱸᱫ᱾ ᱠᱩᱧ ᱠᱷᱚᱱᱟᱜ ᱫᱟᱜ ᱯᱮ ᱟᱹᱜᱩᱭᱮᱫ ᱛᱟᱦᱮᱸᱫ? ᱦᱳᱭ᱾ ᱟᱪᱪᱷᱟ, ᱱᱚᱸᱰᱮ ᱠᱷᱚᱱ ᱫᱟᱜ ᱯᱮ ᱤᱫᱤᱭᱮᱫᱼᱟ, ᱪᱮᱫ ᱥᱚᱢᱚᱥᱥᱟ ᱯᱮ ᱵᱩᱡᱷᱟᱹᱣᱮᱫᱼᱟ ᱱᱚᱸᱰᱮ? ᱢᱟᱱᱮ ᱩᱱᱟᱹᱜ ᱥᱟᱺᱜᱤᱧ ᱠᱷᱚᱱ ᱫᱟᱜ ᱯᱮ ᱤᱫᱤᱭᱮᱫᱼᱟ, ᱪᱮᱫ ᱥᱚᱢᱚᱥᱥᱟ ᱯᱮ ᱵᱩᱡᱷᱟᱹᱣᱮᱫᱼᱟ? ᱦᱳᱭ, ᱟᱫᱚ ᱚᱥᱩᱵᱤᱫᱷᱟ ᱢᱟ ᱚᱥᱩᱵᱤᱫᱷᱟ ᱜᱮ, ᱧᱤᱫᱟᱹ ᱧᱩᱛᱟᱹ ᱵᱟᱞᱮ ᱤᱫᱤ ᱠᱮᱭᱟ, ᱥᱤᱛᱩᱝ ᱵᱮᱲᱟ ᱵᱟᱞᱮ ᱤᱫᱤᱭᱟ, ᱱᱚᱝᱠᱟ ᱡᱚᱴᱟᱣ ᱟᱛᱮ ᱞᱮ ᱦᱤᱡᱩᱜᱼᱟ ᱟᱨ ᱞᱮ ᱤᱫᱤᱭᱟ, ᱢᱤᱢᱤᱫ ᱦᱚᱲ ᱢᱟᱞᱮ ᱮᱠᱞᱟ᱾ ᱪᱮᱫ ᱞᱟᱹᱜᱤᱫ ᱯᱮ ᱮᱠᱞᱟ ᱱᱚᱰᱮ? ᱪᱮᱫ ᱯᱮ ᱵᱚᱛᱚᱨᱚᱜ ᱠᱟᱱᱟ? ᱵᱚᱛᱚᱨᱚᱜᱼᱟ ᱞᱮ, ᱱᱚᱰᱮ ᱯᱟᱹᱨᱣᱟᱹ ᱠᱚᱠᱚ ᱧᱩᱭᱟ, ᱚᱠᱟ ᱡᱟᱭᱜᱟ ᱠᱚᱨᱮᱱ ᱠᱚ ᱦᱤᱡᱩᱜᱼᱟ, ᱚᱱᱟ ᱠᱷᱟᱹᱛᱤᱨ ᱞᱮ ᱵᱚᱛᱚᱨᱚᱜᱼᱟ᱾ ᱟᱨ ᱠᱩᱲᱤ ᱦᱚᱯᱚᱱ ᱠᱟᱱ ᱫᱚᱞᱮ, ᱡᱟᱦᱟᱸᱭ ᱜᱮ ᱵᱩᱰᱷᱤ ᱨᱮᱦᱚᱸ ᱠᱩᱲᱤ ᱨᱮᱦᱚᱸ, ᱠᱩᱲᱤ ᱦᱚᱯᱚᱱ ᱢᱟᱱᱮ ᱞᱮ ᱵᱚᱛᱚᱨᱚᱜ ᱜᱮᱭᱟ᱾ ᱚᱠᱚᱭ ᱵᱟᱭ ᱠᱷᱟᱹᱛᱤᱨᱟᱜ ᱠᱟᱱᱟ? ᱩᱱᱠᱩ ᱥᱚᱨᱯᱚᱧᱪ ᱠᱚ, ᱢᱮᱢᱵᱚᱨ ᱠᱚ, ᱯᱨᱚᱛᱮᱠ ᱵᱚᱨᱥᱚ ᱜᱮ ᱵᱷᱳᱴ ᱴᱟᱭᱤᱢ ᱨᱮᱠᱚ ᱦᱤᱡᱩᱜᱼᱟ, ᱵᱟᱝᱟ ᱵᱷᱳᱴ ᱮᱢᱚᱜ ᱯᱮ, ᱟᱨ ᱞᱮ ᱨᱟᱥᱛᱟ ᱞᱮ ᱥᱩᱵᱤᱫᱷᱟ ᱟᱯᱮᱭᱟ, ᱴᱮᱠᱚᱡ ᱞᱮ ᱥᱩᱵᱤᱫᱷᱟ ᱟᱯᱮᱭᱟ᱾ ᱩᱠᱩᱨ ᱯᱨᱚᱛᱮᱠ ᱵᱚᱨᱥᱚ ᱠᱚ ᱢᱮᱱᱮᱜᱼᱟ ᱢᱮᱱᱛᱮ ᱫᱚ, ᱮᱱ ᱨᱮᱦᱚᱸ ᱠᱟᱹᱢᱤ ᱢᱟ ᱟᱹᱣᱨᱤ ᱠᱚ ᱩᱰᱩᱠᱟ᱾ ᱢᱤᱰᱤᱭᱟ ᱢᱟᱫᱽᱫᱷᱚᱢ ᱛᱮ ᱥᱚᱨᱠᱟᱨ ᱪᱮᱫ ᱵᱤᱱ ᱢᱮᱛᱟᱭᱟ? ᱪᱮᱫ ᱤᱧ ᱢᱮᱛᱟᱭᱟ? ᱥᱩᱵᱤᱫᱷᱟ ᱞᱮ ᱠᱷᱚᱡᱚᱜ ᱠᱟᱱᱟ, ᱥᱩᱵᱤᱫᱷᱟ ᱞᱮ ᱮᱢᱟ ᱠᱚ᱾ ᱟᱫᱚ ᱡᱩᱫᱤ ᱵᱟᱭ ᱥᱩᱵᱤᱫᱷᱟ ᱯᱮ ᱠᱷᱟᱱ ᱪᱮᱫ ᱯᱮ ᱪᱤᱠᱟᱹᱭᱟ? ᱵᱟᱭ ᱥᱩᱵᱤᱫᱷᱟ ᱞᱮᱠᱷᱟᱱ ᱟᱫᱚ ᱪᱮᱫ ᱞᱮ ᱪᱤᱠᱟᱹᱭᱟ? ᱟᱨ ᱠᱟᱞᱚᱢ ᱠᱷᱚᱱ ᱫᱚ ᱵᱟᱞᱮ ᱮᱢᱟ ᱵᱷᱳᱴ ᱦᱚᱸ᱾ ᱥᱩᱵᱤᱫᱷᱟ ᱜᱮ ᱵᱟᱹᱱᱩᱜ ᱟᱱᱟ, ᱟᱨ ᱪᱮᱫ? ᱢᱟ ᱞᱟᱹᱭ ᱢᱮ᱾ ᱫᱟᱜ ᱠᱚ ᱱᱩᱱᱟᱹᱜ ᱥᱟᱺᱜᱤᱧ ᱨᱮᱯᱮ ᱫᱚᱦᱚᱣᱟᱫ ᱞᱮᱭᱟ, ᱴᱮᱠᱚᱡ ᱦᱚᱸ ᱥᱩᱨ ᱫᱷᱟᱨᱟ ᱨᱮ ᱴᱮᱠᱚᱡ ᱟᱞᱮ ᱯᱮ᱾ ᱨᱟᱥᱛᱟ ᱠᱚ ᱛᱟᱞᱮ ᱪᱮᱫ ᱦᱚᱸ ᱵᱟᱹᱱᱩᱜ ᱟᱱᱟ, ᱚᱥᱩᱵᱤᱫᱷᱟᱜ ᱠᱟᱱᱟᱞᱮ᱾ ᱱᱚᱛᱮ ᱨᱮᱦᱚᱸ ᱞᱮ ᱱᱚᱝᱠᱟ ᱞᱮ ᱵᱚᱛᱚᱨᱚᱜ ᱠᱟᱱᱟ᱾ ᱟᱨ ᱥᱩᱨ ᱫᱷᱟᱨᱟ ᱨᱮ ᱴᱮᱠᱚᱡ ᱟᱞᱮ ᱯᱮ᱾ ᱟᱨ ᱟᱞᱮ ᱦᱚᱸᱞᱮ ᱟᱯᱮ ᱨᱮᱱ ᱦᱚᱯᱚᱱ ᱠᱟᱱ ᱜᱮᱭᱟ᱾ ᱟᱞᱮ ᱫᱚ ᱪᱮᱫ ᱪᱮᱠᱟ ᱱᱩᱱᱟᱹᱜ ᱚᱥᱩᱵᱤᱫᱷᱟ ᱨᱮᱫᱚ ᱯᱮ ᱫᱚᱦᱚ ᱟᱠᱟᱫ ᱞᱮᱭᱟ? ᱟᱞᱮ ᱦᱚᱸ ᱥᱩᱵᱤᱫᱷᱟ ᱨᱮ ᱫᱚᱦᱚ ᱞᱮᱯᱮ, ᱥᱩᱨ ᱨᱮ ᱴᱮᱠᱚᱡ ᱟᱞᱮ ᱯᱮ᱾ ᱟᱪᱪᱷᱟ, ᱱᱚᱰᱮ ᱠᱷᱚᱱ ᱩᱱᱟᱹᱜ ᱱᱚᱣᱟ ᱥᱟᱺᱜᱤᱧ ᱠᱷᱚᱱ ᱫᱟᱜ ᱯᱮ ᱤᱫᱤᱭᱮᱫᱼᱟ, ᱪᱮᱫ ᱯᱮ ᱵᱚᱛᱚᱨᱚᱜ ᱠᱟᱱᱟ? ᱮᱢᱟᱱ ᱛᱮ ᱢᱟᱱᱮ ᱛᱮ ᱱᱚᱛᱮ ᱫᱚ ᱨᱟᱥᱛᱟ ᱥᱩᱨ ᱫᱚ ᱵᱩᱞ ᱦᱚᱲ ᱠᱚ ᱮᱢᱟᱱ ᱠᱚᱠᱚ ᱦᱤᱡᱩᱜ ᱥᱮᱱᱚᱜ ᱠᱟᱱᱟ, ᱩᱱᱠᱩ ᱠᱚᱜᱮ ᱠᱚ ᱵᱚᱛᱚᱨ ᱦᱚᱪᱚᱭᱮᱫ ᱞᱮᱭᱟ᱾ ᱧᱩᱭᱮᱫᱼᱟ ᱠᱚ ᱱᱚᱣᱟ ᱠᱚᱨᱮ, ᱩᱱᱠᱩ ᱠᱚᱞᱮ ᱵᱚᱛᱚᱨ ᱟᱠᱚ ᱠᱟᱱᱟᱞᱮ᱾ ᱟᱪᱪᱷᱟ, ᱱᱚᱣᱟ ᱟᱹᱛᱩ ᱫᱚ ᱪᱮᱫ ᱟᱹᱛᱩ ᱠᱚ ᱢᱮᱛᱟᱜᱟᱜᱼᱟ? ᱛᱟᱞᱟᱰᱟᱹᱦᱤ᱾ ᱛᱟᱞᱟᱰᱟᱹᱦᱤ᱾ ᱦᱳᱭ᱾ ᱟᱪᱪᱷᱟ, ᱱᱚᱣᱟ ᱫᱚ ᱪᱮᱫ ᱯᱚᱧᱪᱟᱭᱮᱛ ᱠᱟᱱᱟ? ᱵᱤᱨᱚ ᱜᱳᱵᱤᱱᱫᱚᱯᱩᱨ ᱯᱚᱧᱪᱟᱭᱮᱛ, ᱢᱟᱲᱟᱝ ᱢᱟ ᱜᱚᱦᱤᱨᱟ ᱜᱮ ᱛᱟᱦᱮᱸ ᱠᱟᱱ ᱛᱟᱦᱮᱸᱫ᱾ ᱛᱤᱱᱟᱹᱜ ᱱᱚᱢᱵᱚᱨ ᱣᱟᱨᱰ ᱠᱟᱱᱟ? 9 ᱱᱚᱢᱵᱚᱨ᱾ ᱟᱪᱪᱷᱟ, ᱱᱚᱰᱮ ᱫᱚ ᱛᱤᱱᱟᱹᱜ ᱜᱟᱱ ᱚᱲᱟᱜ ᱦᱚᱲ ᱢᱮᱱᱟᱜ ᱯᱮᱭᱟ? ᱚᱱᱠᱟ ᱦᱤᱥᱟᱹᱵ ᱫᱚ 15ᱴᱤ ᱜᱟᱱ᱾ ᱦᱳᱭ᱾ 15ᱴᱤ ᱯᱚᱨᱤᱵᱟᱨ? ᱦᱳᱭ᱾ 15-20ᱴᱤ ᱜᱟᱱ᱾ ᱮᱠᱷᱮᱱ ᱥᱟᱱᱛᱟᱲ ᱦᱚᱲ ᱜᱮ? ᱥᱟᱱᱛᱟᱲ ᱛᱚᱱᱛᱤ ᱢᱮᱱᱟᱜ ᱠᱚᱣᱟ ᱵᱟᱨ ᱵᱷᱟᱥᱟ᱾ ᱟᱪᱪᱷᱟ, ᱱᱚᱰᱮ ᱫᱟᱜ ᱨᱮᱱᱟᱜ ᱥᱚᱢᱚᱥᱥᱟ, ᱩᱱᱟᱹᱜ ᱡᱷᱟᱹᱞ ᱨᱮ ᱴᱤᱭᱩᱵᱽᱣᱮᱞ ᱠᱚ ᱵᱮᱱᱟᱣ ᱟᱠᱟᱫ ᱯᱮᱭᱟ, ᱪᱮᱫ ᱚᱱᱟ ᱞᱟᱹᱜᱤᱫ ᱢᱮᱱ ᱥᱟᱱᱟ ᱵᱤᱱᱟ? ᱪᱮᱫ ᱢᱮᱱ, ᱥᱩᱨ ᱨᱮ ᱦᱤᱱᱟᱹᱝ ᱦᱩᱭᱩᱜ ᱠᱷᱟᱱ ᱫᱚ ᱟᱹᱭᱩᱵ ᱧᱩᱛ ᱧᱤᱫᱟᱹ ᱟᱹᱰᱤ ᱡᱳᱨ ᱞᱮ ᱦᱚᱭᱨᱟᱱᱚᱜ ᱠᱟᱱᱟ, ᱚᱱᱮ ᱩᱱᱟᱹᱜ ᱥᱟᱺᱜᱤᱧ ᱪᱟᱞᱟᱜ ᱯᱟᱲᱟᱣ ᱟᱞᱮ ᱠᱟᱱᱟ᱾ ᱚᱱᱟ ᱢᱮᱱ ᱢᱮᱱ ᱛᱮᱢᱟᱞᱮ ᱢᱮᱱ ᱵᱷᱟᱜᱟᱣ ᱪᱟᱵᱟᱭᱮᱱᱟ, ᱵᱟᱝ ᱠᱚ ᱠᱮᱥᱚᱢᱟᱜ ᱠᱟᱱᱟ᱾ ᱦᱚᱸ ᱠᱚᱨᱤᱵᱟ ᱠᱚᱨᱤᱵᱟ, ᱫᱤᱱ ᱜᱮ ᱠᱚᱨᱤᱵᱟ, ᱨᱟᱥᱛᱟ ᱦᱚᱸ ᱚᱱᱮ ᱧᱮᱞᱮᱫ ᱜᱮᱭᱟ ᱵᱤᱱ ᱚᱱᱮ ᱚᱱᱠᱟ ᱜᱚᱴᱟ ᱜᱮ᱾ ᱟᱢᱵᱩᱞᱮᱱᱥ ᱠᱚᱫᱚ ᱦᱤᱡᱩᱜ ᱠᱟᱱᱟ ᱪᱮ ᱵᱟᱝ? ᱵᱟᱭ ᱦᱤᱡᱩᱜ ᱠᱟᱱᱟ ᱱᱚᱰᱮ ᱩᱠᱩᱨᱤᱡ᱾ ᱱᱚᱛᱮ ᱴᱮᱠᱚᱡ ᱫᱷᱟᱹᱵᱤᱡ ᱦᱤᱡᱩᱜ ᱠᱟᱱᱟ᱾ ᱪᱮᱫ ᱞᱮᱠᱟ ᱯᱮ ᱤᱫᱤᱭᱮᱫ ᱠᱚᱣᱟ ᱨᱩᱜᱤ ᱠᱚ? ᱱᱚᱝᱠᱟ ᱜᱚᱜ ᱤᱫᱤ ᱜᱮ᱾ ᱰᱮᱞᱤᱵᱷᱟᱨᱤ ᱯᱮᱥᱮᱱᱴ ᱠᱚ? ᱜᱚᱜ ᱤᱫᱤ ᱜᱮ, ᱯᱟᱨᱠᱚᱢ ᱛᱮ ᱜᱚᱜ ᱤᱫᱤ ᱠᱟᱛᱮ ᱱᱚᱰᱮ ᱠᱷᱚᱱ ᱦᱟᱱᱟ ᱵᱚᱞᱯᱩᱲᱤᱭᱟᱹ, ᱵᱟᱝᱠᱷᱟᱱ ᱫᱚ ᱱᱚᱰᱮ ᱴᱮᱠᱚᱡ ᱴᱷᱮᱱ᱾ ᱱᱚᱣᱟ ᱵᱤᱥᱚᱭ ᱛᱮ ᱥᱚᱨᱯᱚᱧᱪ ᱠᱚᱯᱮ ᱞᱟᱹᱭ ᱟᱠᱟᱫ ᱠᱚᱣᱟ ᱪᱮ ᱵᱟᱝᱟ? ᱞᱟᱹᱭ ᱜᱮ᱾ ᱟᱪᱪᱷᱟ, ᱵᱟᱠᱚ ᱢᱮᱫ ᱞᱩᱛᱩᱨᱟᱜ ᱠᱟᱱᱟ? ᱵᱟᱠᱚ ᱢᱮᱫ ᱞᱩᱛᱩᱨᱟᱜ ᱠᱟᱱ ᱜᱮᱭᱟ᱾ ᱟᱪᱪᱷᱟ, ᱡᱩᱫᱤ ᱵᱟᱠᱚ ᱢᱮᱫ ᱞᱩᱛᱩᱨᱟᱜᱼᱟ, ᱮᱱᱠᱷᱟᱱ ᱪᱮᱫ ᱯᱮ ᱪᱤᱠᱟᱹ ᱠᱚᱣᱟ? ᱪᱮᱫ ᱵᱤᱱ ᱪᱤᱠᱟᱹ ᱠᱚᱣᱟ? ᱢᱮᱢᱮᱱ ᱜᱮᱥᱮ ᱟᱞᱮ ᱢᱟᱞᱮ ᱵᱟᱰᱟᱭᱟᱞᱮ᱾ ᱡᱟᱦᱟᱸ ᱛᱤᱱᱟᱹᱜ ᱡᱳᱨ ᱠᱟᱛᱮᱫ ᱢᱮᱛᱟ ᱠᱚ ᱠᱟᱱ ᱨᱮᱦᱚᱸ ᱜᱮ ᱵᱟᱠᱚ, ᱦᱚᱸ, ᱚᱱᱮ ᱮᱲᱮ ᱜᱮ᱾ ᱦᱚᱸ, ᱠᱚᱨᱤᱵᱟ, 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 ᱤᱞᱮᱠᱥᱚᱱ ᱴᱟᱭᱤᱢ ᱡᱚᱦᱚᱜ ᱫᱚ ᱫᱤᱱ ᱠᱚ ᱦᱤᱡᱩᱜ ᱠᱟᱱ ᱛᱟᱦᱮᱸᱫ ᱥᱮ? ᱫᱤᱱ ᱠᱚ ᱦᱤᱡᱩᱜ ᱠᱟᱱ ᱜᱮᱭᱟ ᱛᱟᱦᱮᱸᱫ᱾ ᱥᱮᱛᱟᱜ ᱟᱹᱭᱩᱵ᱾ ᱥᱮᱛᱟᱜ ᱟᱨ ᱱᱤᱛᱚᱝ ᱫᱚ ᱪᱟᱵᱟ ᱯᱚᱨᱮ ᱠᱷᱟᱱ ᱫᱚ ᱵᱟᱠᱚ ᱪᱟᱵᱟ ᱯᱚᱨᱮ ᱩᱠᱩᱨᱤᱡ᱾ ᱟᱪᱪᱷᱟ, ᱱᱚᱰᱮᱱᱤᱡ ᱦᱚᱲ ᱫᱚ ᱚᱠᱟ ᱞᱮᱠᱟ ᱯᱮ ᱟᱹᱥᱩᱞᱚᱜ ᱠᱟᱱᱟ, ᱪᱟᱥᱵᱟᱥ ᱠᱚ? ᱪᱟᱥᱵᱟᱥ ᱫᱚ ᱤᱱᱟᱹ ᱡᱟᱦᱟᱸ ᱪᱟᱥ ᱜᱮ, ᱟᱨ ᱵᱟᱝᱠᱷᱟᱱ ᱱᱟᱞᱦᱟ ᱛᱩᱢᱟᱹᱞ ᱜᱮ ᱱᱟᱦᱟᱜ᱾ ᱪᱟᱥ ᱱᱚᱰᱮ ᱢᱟ ᱵᱟᱹᱫᱽ ᱵᱟᱹᱭᱦᱟᱹᱲ ᱦᱚᱲ ᱚᱱᱠᱟᱱ ᱢᱟ ᱛᱟᱞᱮ ᱵᱟᱹᱱᱩᱜ ᱟᱱᱟ, ᱠᱷᱟᱹᱞᱤ ᱱᱟᱞᱦᱟᱭᱟᱞᱮ, ᱟᱹᱥᱩᱞᱚᱜ ᱠᱟᱱᱟᱞᱮ᱾ ᱤᱞᱮᱠᱴᱨᱤ ᱦᱚᱸ ᱱᱚᱜᱼᱚᱭ ᱱᱟᱦᱟᱜ ᱱᱤᱛᱚᱜ ᱱᱟᱦᱟᱜ ᱟᱹᱰᱤ ᱠᱚᱰᱟ ᱠᱚ ᱡᱳᱨ ᱟᱠᱟᱫ ᱞᱮᱭᱟ ᱠᱚ, ᱦᱮᱡ ᱮᱱᱟ ᱱᱤᱛᱚᱜ ᱢᱟ ᱵᱤᱞ ᱛᱟᱞᱮ᱾ ᱱᱚᱣᱟ ᱦᱚᱸ ᱛᱟᱨᱟ ᱫᱚ ᱢᱤᱴᱟᱨ ᱠᱚ ᱮᱢ ᱟᱠᱟᱫ ᱞᱮᱭᱟ, ᱛᱟᱨᱟ ᱫᱚ ᱵᱟᱝᱟ, ᱠᱷᱟᱹᱞᱤ ᱵᱤᱞ ᱯᱮᱯᱟᱨ ᱫᱚ ᱱᱟᱦᱟᱜ ᱜᱷᱟᱪ ᱜᱷᱟᱪ ᱦᱤᱡᱩᱜ ᱠᱟᱱᱟ ᱱᱟᱦᱟᱜ ᱫᱟ᱾ ᱢᱤᱫᱴᱟᱝ ᱮᱢ ᱡᱩᱞ ᱠᱮᱫ, ᱵᱟᱨᱭᱟᱢ ᱡᱩᱞ ᱠᱮᱫ, ᱛᱮᱦᱮᱧᱮᱢ ᱞᱟᱜᱟᱣ ᱠᱮᱫ, ᱛᱮᱦᱮᱧ ᱦᱚᱸ ᱛᱟᱢ 15,000, 20,000᱾ ᱵᱟᱠᱷᱟᱱ ᱢᱟ ᱚᱱᱟ ᱦᱚᱸ ᱠᱟᱴ ᱦᱩᱭᱩᱜᱼᱟ᱾